ᱳᱰᱤᱥᱟ ᱯᱤᱡᱤ ᱥᱴᱩᱰᱮᱱᱴᱥ ᱮᱥᱳᱥᱤᱭᱮᱥᱚᱱ ᱵᱚᱱ ᱧᱟᱢ ᱟᱠᱟᱫ ᱠᱚᱣᱟ᱾ ᱟᱫᱚ ᱱᱩᱠᱩ ᱜᱚᱢᱠᱮ ᱥᱟᱞᱟᱜ ᱵᱚᱱ ᱜᱟᱯᱟᱞ ᱢᱟᱨᱟᱣᱟ ᱛᱮᱦᱮᱧ ᱪᱮᱫ ᱵᱟᱵᱚᱫ, ᱪᱮᱫ ᱞᱟᱹᱜᱤᱫ ᱠᱚ ᱦᱮᱡ ᱞᱮᱱᱟ, ᱱᱚᱣᱟ ᱵᱤᱥᱚᱭ ᱛᱮ ᱵᱚᱱ ᱜᱟᱯᱟᱞ ᱢᱟᱨᱟᱣᱟ᱾ ᱫᱮᱞᱟ ᱵᱚᱱ ᱠᱩᱞᱤ ᱞᱮᱜᱮ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱧᱩᱛᱩᱢ ᱩᱯᱨᱩᱢ ᱵᱤᱱ ᱞᱟᱹᱭᱟ? ᱥᱟᱱᱟᱢ ᱠᱚ ᱡᱚᱦᱟᱨ᱾ ᱤᱧᱟᱹᱜ ᱧᱩᱛᱩᱢ ᱫᱚ ᱢᱟᱹᱱ ᱵᱤᱠᱨᱚᱢ ᱵᱮᱥᱨᱟ ᱟᱨ ᱤᱧ ᱫᱚ All Odisha Santali PG Students Association ᱨᱤᱱᱤᱡ ᱯᱨᱮᱥᱤᱰᱮᱱᱴ᱾ ᱜᱚᱢᱠᱮ, ᱟᱫᱚ ᱛᱮᱦᱮᱧ ᱪᱮᱫ ᱞᱟᱹᱜᱤᱫ ᱯᱮ ᱦᱮᱡ ᱞᱮᱱᱟ ᱱᱚᱣᱟ ᱠᱚᱞᱮᱡᱽ ᱥᱟᱢᱱᱟ ᱨᱮ, ᱥᱮ ᱪᱮᱫ ᱵᱟᱠᱷᱨᱟ ᱯᱮ ᱦᱮᱡ ᱞᱮᱱᱟ? ᱛᱮᱦᱮᱧ ᱟᱞᱮ ᱱᱚᱰᱮ ᱜᱚᱵᱷᱢᱮᱱᱴ ᱳᱢᱮᱱᱥ ᱠᱚᱞᱮᱡᱽ ᱵᱟᱨᱤᱯᱚᱫᱟ ᱱᱚᱰᱮ ᱞᱮ ᱦᱮᱡ ᱞᱮᱱᱟ᱾ ᱱᱚᱰᱮ ᱦᱮᱡ ᱨᱮᱱᱟᱜ ᱚᱡᱮ ᱫᱚ ᱱᱚᱣᱟ ᱜᱮ ᱡᱮ ᱱᱚᱣᱟ ᱠᱚᱞᱮᱡᱽ ᱨᱮ ᱥᱟᱱᱛᱟᱲᱤ ᱚᱱᱟᱨᱥ ᱟᱨ ᱤᱞᱮᱠᱴᱤᱵᱷ ᱠᱷᱩᱞᱟᱹᱜ ᱢᱟ, ᱱᱚᱣᱟ ᱵᱟᱵᱚᱫ ᱛᱮ ᱟᱞᱮ ᱯᱨᱤᱱᱥᱤᱯᱟᱞ ᱛᱟᱹᱠᱤᱱ ᱥᱟᱶ ᱧᱟᱯᱟᱢ ᱠᱟᱛᱮ ᱢᱤᱫ ᱫᱟᱹᱵᱤ ᱥᱟᱠᱟᱢ ᱞᱮ ᱮᱢᱟᱫ ᱠᱤᱱᱟ᱾ ᱜᱚᱢᱠᱮ, ᱱᱚᱣᱟ ᱡᱟᱦᱟᱸ ᱫᱟᱹᱵᱤ ᱥᱟᱠᱟᱢ ᱛᱤᱥ ᱠᱷᱚᱱ ᱱᱚᱝᱠᱟ ᱞᱮᱛᱟᱲ ᱟᱠᱟᱱᱟ, ᱥᱮ ᱠᱟᱹᱢᱤ ᱠᱚ ᱪᱮᱫ ᱯᱮ ᱞᱟᱦᱟ ᱟᱠᱟᱜᱼᱟ, ᱥᱮ ᱛᱤᱱᱟᱹᱜ ᱠᱚᱞᱮᱡᱽ ᱯᱮ ᱮᱢ ᱠᱮᱜᱼᱟ, ᱱᱚᱣᱟ ᱠᱚ ᱵᱟᱵᱚᱫ ᱛᱮ ᱴᱷᱟᱹᱣᱠᱟᱹ ᱱᱤᱥᱴᱟᱹ ᱯᱩᱥᱴᱟᱹ ᱫᱷᱟᱨᱟ ᱵᱤᱱ ᱞᱟᱹᱭᱟ? ᱟᱹᱰᱤ ᱱᱟᱯᱟᱭ ᱠᱩᱠᱞᱤ᱾ ᱱᱚᱣᱟ ᱡᱟᱦᱟᱸ ᱟᱵᱚ All Odisha Santali PG Students Association, ᱱᱚᱣᱟ ᱫᱚ 2018 ᱥᱟᱞ ᱠᱷᱚᱱᱟᱜ ᱵᱮᱨᱮᱫ ᱟᱠᱟᱱᱟ᱾ ᱟᱨ ᱱᱤᱛ ᱫᱷᱟᱹᱵᱤᱡ ᱛᱮ ᱱᱚᱝᱠᱟ ᱜᱮ ᱞᱮᱛᱟᱲ ᱪᱟᱹᱞᱩ ᱟᱠᱟᱱᱟ᱾ ᱛᱟᱞᱟᱨᱮ ᱱᱚᱣᱟ ᱠᱳᱨᱳᱱᱟ ᱤᱫᱤ ᱛᱮ ᱠᱟᱹᱢᱤ ᱛᱷᱩᱠᱟᱹᱢ ᱧᱚᱜ ᱞᱮᱱᱟ᱾ ᱟᱨ ᱱᱤᱛᱚᱜ ᱫᱚ 2 ᱥᱮᱨᱢᱟ ᱜᱟᱱ ᱦᱩᱭᱩᱜ ᱠᱟᱱᱟ, ᱟᱹᱰᱤ ᱨᱤᱦᱤᱴ ᱠᱟᱹᱢᱤ ᱪᱟᱹᱞᱩ ᱟᱠᱟᱱᱟ᱾ ᱡᱟᱦᱟᱸ ᱜᱮ ᱟᱵᱚ ᱢᱚᱭᱩᱨᱵᱷᱚᱸᱡᱽ ᱨᱮ ᱢᱮᱱᱟᱜ ᱰᱤᱜᱽᱨᱤ ᱠᱚᱞᱮᱡᱽ ᱦᱩᱭᱱᱟ, ᱥᱮᱨᱢᱟ ᱯᱤᱪᱷᱤ ᱜᱮ ᱫᱟᱹᱵᱤ ᱥᱟᱠᱟᱢ ᱮᱢᱚᱜ ᱠᱟᱱᱟ᱾ ᱟᱨ ᱚᱱᱟ ᱫᱟᱹᱵᱤ ᱠᱚᱫᱚ ᱢᱤᱫᱴᱤᱡ ᱡᱟᱦᱟᱱᱟᱜ ᱛᱟᱦᱮᱱ ᱠᱟᱱᱟ, ᱡᱚᱛᱚ ᱰᱤᱜᱽᱨᱤ ᱠᱚᱞᱮᱡᱽ ᱨᱮ ᱥᱟᱱᱛᱟᱲᱤ ᱚᱱᱟᱨᱥ ᱟᱨ ᱤᱞᱮᱠᱴᱤᱵᱷ ᱠᱷᱩᱞᱟᱹᱜ ᱢᱟ᱾ ᱟᱨ ᱚᱱᱟ ᱞᱮᱠᱟᱛᱮ ᱤᱭᱩᱱᱤᱵᱷᱟᱨᱥᱤᱴᱤ ᱞᱮᱵᱮᱞ ᱨᱮᱦᱚᱸ ᱡᱟᱦᱟᱸ ᱟᱵᱚ ᱵᱟᱞᱮᱥᱚᱨ FM university ᱟᱨ FM autonomous college, ᱚᱱᱟ ᱠᱚᱨᱮ ᱦᱚᱸ ᱫᱟᱹᱵᱤ ᱥᱟᱠᱟᱢ ᱮᱢ ᱟᱠᱟᱱᱟ᱾ ᱟᱨ ᱠᱚᱴᱚᱠ ᱡᱟᱦᱟᱸ ᱟᱵᱚ ᱨᱮᱵᱷᱮᱱᱥᱟ ᱤᱭᱩᱱᱤᱵᱷᱟᱨᱥᱤᱴᱤ ᱟᱨ ᱥᱚᱭᱲᱚᱵᱟᱲᱟ ᱳᱢᱮᱱᱥ ᱚᱴᱳᱱᱚᱢᱟᱥ ᱠᱚᱞᱮᱡᱽ, ᱚᱸᱰᱮ ᱦᱚᱸ ᱫᱟᱹᱵᱤ ᱥᱟᱠᱟᱢ ᱮᱢ ᱟᱠᱟᱱᱟ᱾ ᱚᱱᱟ ᱥᱟᱶᱛᱮ ᱟᱵᱚ OPSC ᱡᱟᱦᱟᱸ ᱥᱤᱵᱤᱞ ᱥᱟᱨᱵᱷᱤᱥ ᱨᱮ, ᱳᱰᱤᱥᱟ ᱥᱤᱵᱤᱞ ᱥᱟᱨᱵᱷᱤᱥ ᱨᱮ ᱥᱟᱱᱛᱟᱲᱤ ᱢᱤᱫᱴᱤᱡ ᱟᱵᱚ ᱡᱟᱦᱟᱸ ᱚᱯᱥᱚᱱᱟᱞ ᱞᱟᱝᱜᱩᱭᱮᱡᱽ ᱥᱟᱵᱡᱮᱠᱴ ᱛᱮ ᱥᱮᱞᱮᱫᱚᱜ ᱢᱟ, ᱚᱱᱟ ᱵᱟᱠᱷᱨᱟ ᱦᱚᱸ ᱫᱟᱹᱵᱤ ᱥᱟᱠᱟᱢ ᱮᱢ ᱟᱠᱟᱱᱟ᱾ ᱱᱚᱝᱠᱟ ᱜᱮ ᱟᱹᱰᱤ ᱨᱤᱦᱤᱴ ᱱᱚᱣᱟ ᱯᱟᱹᱴᱷᱩᱣᱟᱹ ᱜᱟᱶᱛᱟ ᱦᱚᱛᱮᱛᱮ ᱫᱟᱹᱵᱤ ᱥᱟᱠᱟᱢ ᱮᱢ ᱟᱠᱟᱱᱟ᱾ ᱟᱨ ᱟᱜᱟᱢ ᱫᱤᱱ ᱨᱮᱦᱚᱸ ᱱᱚᱣᱟ ᱠᱟᱹᱢᱤ ᱦᱚᱨᱟ ᱫᱚ ᱪᱟᱞᱟᱜ ᱜᱮᱭᱟ᱾ ᱜᱚᱢᱠᱮ, ᱟᱫᱚ ᱛᱮᱦᱮᱧ ᱱᱚᱣᱟ ᱢᱚᱭᱩᱨᱵᱷᱚᱸᱡᱽ ᱨᱮ ᱡᱟᱦᱟᱸ ᱥᱟᱱᱛᱟᱲᱤ ᱵᱤᱵᱷᱟᱜᱽ ᱵᱟᱝ ᱥᱟᱱᱛᱟᱲᱤ ᱚᱱᱟᱨᱥ ᱟᱨ ᱵᱟᱝ MIL ᱛᱮ ᱡᱟᱦᱟᱸ ᱛᱮᱦᱮᱧ ᱯᱟᱥᱱᱟᱣ ᱪᱟᱞᱟᱜ ᱠᱟᱱᱟ, ᱵᱟᱝᱠᱷᱟᱱ ᱰᱤᱢᱟᱱᱰ ᱪᱟᱞᱟᱜ ᱠᱟᱱᱟ, ᱟᱨ ᱱᱤᱛᱚᱜ ᱫᱷᱟᱹᱨᱤᱡ ᱛᱮ ᱚᱠᱟ ᱚᱠᱟ ᱠᱚᱞᱮᱡᱽ ᱠᱚᱨᱮ ᱥᱟᱱᱛᱟᱲᱤ ᱚᱱᱟᱨᱥ ᱟᱨ MIL ᱪᱟᱹᱞᱩ ᱟᱠᱟᱱᱟ, ᱱᱚᱣᱟ ᱚᱱᱟᱨᱥ ᱵᱤᱥᱚᱭ ᱛᱮ ᱵᱤᱱ ᱞᱟᱹᱭᱟ, ᱚᱠᱟ ᱚᱠᱟ ᱠᱚᱞᱮᱡᱽ ᱠᱚᱨᱮ ᱱᱤᱛᱚᱜ ᱚᱱᱟᱨᱥ ᱠᱚ ᱤᱫᱤᱭᱮᱫᱼᱟ ᱟᱵᱚᱨᱮᱱ ᱜᱤᱫᱽᱨᱟᱹ, ᱵᱟᱝ ᱚᱸᱰᱮ ᱢᱤᱫᱴᱟᱝ ᱟᱵᱚᱣᱟᱜ ᱰᱤᱯᱟᱨᱴᱢᱮᱱᱴ ᱠᱷᱩᱞᱟᱹᱣ ᱟᱠᱟᱱᱟ? ᱟᱨ ᱱᱤᱛ ᱫᱷᱟᱹᱵᱤᱡ ᱛᱮ ᱟᱵᱚ ᱳᱰᱤᱥᱟ ᱨᱮ ᱢᱚᱬᱮ ᱜᱚᱴᱟᱝ ᱠᱚᱞᱮᱡᱽ ᱨᱮ ᱥᱟᱱᱛᱟᱲᱤ ᱚᱱᱟᱨᱥ ᱪᱟᱹᱞᱩ ᱟᱠᱟᱱᱟ᱾ ᱮᱛᱚᱦᱚᱵ ᱫᱚ ᱦᱩᱭᱩᱜ ᱠᱟᱱᱟ MPC autonomous college ᱵᱟᱨᱤᱯᱚᱫᱟ, ᱟᱨ ᱫᱚᱥᱟᱨ FM autonomous college Baleshwar, ᱛᱮᱥᱟᱨ ᱠᱚᱨᱚᱧᱡᱤᱭᱟᱹ ᱚᱴᱳᱱᱚᱢᱟᱥ ᱠᱚᱞᱮᱡᱽ ᱠᱚᱨᱚᱧᱡᱤᱭᱟᱹ, ᱯᱩᱱ ᱨᱮ ᱦᱩᱭᱩᱜ ᱠᱟᱱᱟ ᱨᱚᱭᱫᱟᱥ ᱥᱚᱨᱮᱱ ᱰᱤᱜᱽᱨᱤ ᱠᱚᱞᱮᱡᱽ ᱯᱩᱱᱰᱟᱵᱟᱦᱤ, ᱟᱨ ᱢᱚᱬᱮᱭᱟᱜ ᱨᱮ ᱦᱩᱭᱩᱜ ᱠᱟᱱᱟ ᱢᱚᱭᱩᱨᱵᱷᱚᱸᱡᱽ ᱢᱮᱱᱮᱡᱽᱢᱮᱱᱴ ᱠᱚᱞᱮᱡᱽ ᱵᱟᱨᱤᱯᱚᱫᱟ᱾ ᱱᱚᱣᱟ ᱢᱚᱬᱮ ᱜᱚᱴᱟᱝ ᱠᱚᱞᱮᱡᱽ ᱨᱮ ᱱᱤᱛ ᱫᱷᱟᱹᱵᱤᱡ ᱛᱮ ᱟᱵᱚ ᱥᱟᱱᱛᱟᱲᱤ ᱚᱱᱟᱨᱥ ᱫᱚ ᱪᱟᱹᱞᱩ ᱟᱠᱟᱱᱟ᱾ ᱜᱚᱢᱠᱮ, ᱟᱫᱚ ᱱᱮᱥᱟᱜ ᱡᱟᱦᱟᱸ ᱠᱩᱠᱢᱩ, ᱡᱟᱦᱟᱸ ᱰᱤᱢᱟᱱᱰ ᱯᱮ ᱟᱨᱟᱢᱵᱷᱚ ᱟᱠᱟᱫ, ᱱᱚᱣᱟ ᱨᱮ ᱛᱤᱱᱟᱹᱜ ᱠᱚᱞᱮᱡᱽ ᱯᱮ ᱩᱭᱦᱟᱹᱨ ᱟᱠᱟᱫ, ᱛᱤᱱᱟᱹᱜ ᱠᱚᱞᱮᱡᱽ ᱯᱮ ᱟᱥᱟ ᱟᱠᱟᱫ, ᱚᱠᱟ ᱚᱠᱟ ᱠᱚᱞᱮᱡᱽ ᱨᱮ ᱱᱮᱥ ᱛᱤᱱᱟᱹᱜ ᱜᱚᱴᱟᱝ ᱟᱯᱮᱭᱟᱜ ᱠᱩᱠᱢᱩ ᱢᱮᱱᱟᱜᱼᱟ ᱡᱮ 5, 10, ᱡᱟᱦᱟᱸ ᱜᱮ ᱟᱯᱮᱭᱟᱜ ᱠᱩᱠᱢᱩ ᱡᱟᱦᱟᱸ ᱢᱮᱱᱟᱜᱼᱟ, All Odisha PG Student Association ᱟᱜ ᱱᱚᱣᱟ ᱢᱮᱱ ᱠᱚᱴᱟᱨ ᱥᱚᱫᱟ ᱛᱤᱱᱟᱹᱜ ᱠᱚᱞᱮᱡᱽ ᱨᱮ ᱱᱮᱥ ᱰᱤᱢᱟᱱᱰ ᱢᱮᱱᱟᱜᱼᱟ ᱟᱨ ᱛᱤᱱᱟᱹᱜ ᱵᱚᱱ ᱡᱚ ᱵᱤᱞᱤ ᱦᱚᱪᱚᱭᱟ ᱢᱮᱱᱛᱮ ᱱᱚᱣᱟ ᱨᱮᱱᱟᱜ ᱟᱹᱵᱤᱱ ᱪᱮᱫ ᱫᱷᱟᱨᱟ ᱵᱤᱱ ᱞᱟᱹᱭᱟ? ᱱᱮᱥ ᱫᱚ ᱱᱟᱦᱟᱜ ᱫᱤᱱ ᱠᱟᱞᱚᱢ ᱦᱚᱞ ᱠᱟᱞᱚᱢ ᱫᱚ ᱢᱚᱭᱩᱨᱵᱷᱚᱸᱡᱽ ᱨᱮᱱᱟᱜ ᱡᱟᱦᱟᱸ ᱜᱮ ᱰᱤᱜᱽᱨᱤ ᱠᱚᱞᱮᱡᱽ ᱢᱮᱱᱟᱜᱼᱟ, ᱡᱚᱛᱚ ᱰᱤᱜᱽᱨᱤ ᱠᱚᱞᱮᱡᱽ ᱨᱮᱞᱮ ᱠᱚᱵᱷᱚᱨ ᱟᱠᱟᱫᱼᱟ, ᱢᱮᱢᱳᱨᱟᱱᱰᱟᱢ ᱞᱮ ᱮᱢ ᱟᱠᱟᱫᱼᱟ᱾ ᱟᱨ ᱱᱚᱣᱟ ᱫᱚ ᱠᱷᱟᱹᱞᱤ ᱢᱚᱭᱩᱨᱵᱷᱚᱸᱡᱽ ᱥᱩᱢᱩᱝ ᱫᱚ ᱵᱟᱝᱟ, ᱳᱰᱤᱥᱟ ᱨᱮᱱᱟᱜ ᱡᱟᱦᱟᱸ ᱴᱚᱴᱷᱟ ᱠᱚᱨᱮ ᱟᱵᱚᱨᱮᱱ ᱥᱟᱱᱛᱟᱲ ᱯᱟᱹᱴᱷᱩᱣᱟᱹ ᱠᱚᱠᱚ ᱚᱞᱚᱜ ᱠᱟᱱᱟ ᱡᱟᱦᱟᱸ ᱠᱚᱞᱮᱡᱽ ᱠᱚᱨᱮ, ᱚᱱᱟ ᱠᱚᱞᱮᱡᱽ ᱠᱚ, ᱟᱵᱚ ᱚᱴᱳᱱᱚᱢᱟᱥ ᱠᱚᱞᱮᱡᱽ ᱦᱩᱭᱮᱱ, ᱜᱚᱵᱷᱢᱮᱱᱴ ᱠᱚᱞᱮᱡᱽ ᱦᱩᱭᱮᱱ, ᱟᱨ ᱵᱟᱝ ᱱᱚᱱ ᱮᱰᱮᱰ ᱰᱤᱜᱽᱨᱤ ᱠᱚᱞᱮᱡᱽ ᱦᱩᱭᱮᱱ, ᱡᱟᱦᱟᱸ ᱴᱚᱴᱷᱟ ᱨᱮ, ᱡᱟᱦᱟᱸ ᱠᱚᱞᱮᱡᱽ ᱨᱮ ᱟᱵᱚᱨᱮᱱ ᱥᱟᱱᱛᱟᱲ ᱯᱟᱹᱴᱷᱩᱣᱟᱹ ᱠᱚᱠᱚ ᱚᱞᱚᱜ ᱠᱟᱱᱟ, ᱟᱞᱮ ᱞᱮ ᱨᱤᱠᱟᱹᱭᱟ ᱚᱱᱟ ᱠᱚᱨᱮ ᱪᱟᱞᱟᱣ ᱠᱟᱛᱮ ᱫᱟᱹᱵᱤ ᱥᱟᱠᱟᱢ ᱞᱮ ᱮᱢᱟ, ᱡᱮᱢᱚᱱ ᱥᱟᱱᱛᱟᱲᱤ ᱚᱱᱟᱨᱥ ᱟᱨ ᱤᱞᱮᱠᱴᱤᱵᱷ ᱠᱷᱩᱞᱟᱹᱜ ᱢᱟ, ᱟᱨ ᱟᱵᱚᱨᱮᱱ ᱢᱟᱹᱭ ᱵᱟᱹᱵᱩ ᱠᱚ ᱟᱜᱟᱢ ᱫᱤᱱ ᱨᱮ ᱟᱵᱚᱣᱟᱜ ᱱᱚᱣᱟ ᱡᱟᱦᱟᱸ ᱡᱟᱱᱟᱢ ᱟᱲᱟᱝ ᱥᱟᱱᱛᱟᱲᱤ ᱯᱟᱹᱨᱥᱤ ᱛᱮ ᱥᱮᱪᱮᱫᱚᱜ ᱨᱮᱱᱟᱜ ᱫᱟᱣ ᱠᱚ ᱧᱟᱢ ᱥᱟᱶᱛᱮ ᱞᱟᱯᱷᱟᱝ ᱥᱮᱪᱮᱫᱚᱜ ᱦᱚᱸ ᱡᱟᱦᱟᱱᱟᱜ PG ᱞᱮᱵᱮᱞ, ᱚᱱᱟ ᱠᱚᱦᱚᱸ ᱟᱞᱮᱭᱟᱜ ᱫᱟᱹᱵᱤ ᱛᱟᱦᱮᱱ ᱠᱟᱱᱟ᱾ ᱡᱟᱦᱟᱸ ᱠᱚᱞᱮᱡᱽ ᱠᱚᱨᱮᱱᱟᱜ ᱮᱴᱟᱜ ᱥᱟᱵᱡᱮᱠᱴ ᱠᱚᱛᱮ PG ᱛᱟᱦᱮᱱ ᱠᱟᱱᱟ, ᱚᱱᱟ ᱠᱚᱨᱮ ᱦᱚᱸ ᱥᱟᱱᱛᱟᱲᱤ PG ᱠᱚ ᱠᱷᱩᱞᱟᱹᱜ ᱢᱟ ᱢᱮᱱᱛᱮ ᱟᱞᱮ ᱫᱟᱹᱵᱤ ᱥᱟᱠᱟᱢ ᱞᱮ ᱮᱢᱮᱫᱼᱟ᱾ ᱟᱨ ᱱᱚᱣᱟ ᱫᱚ ᱨᱤᱦᱤᱴ ᱜᱮ ᱱᱟᱦᱟᱜ ᱛᱟᱦᱮᱱᱟ᱾ ᱜᱚᱢᱠᱮ, ᱞᱟᱥᱴ ᱠᱚᱥᱪᱮᱱ᱾ ᱟᱨ ᱛᱮᱦᱮᱧ ᱱᱚᱣᱟ All Odisha PG Student Association ᱡᱟᱦᱟᱸ ᱠᱟᱹᱢᱤ ᱞᱟᱦᱟ ᱟᱠᱟᱫ, ᱡᱟᱦᱟᱸ ᱯᱟᱹᱣᱲᱤ ᱞᱟᱦᱟ ᱟᱠᱟᱫ, ᱡᱟᱦᱟᱸ ᱵᱚᱱ ᱧᱮᱞ ᱧᱟᱢ ᱫᱟᱲᱮᱭᱟᱜ ᱠᱟᱱᱟ, ᱟᱨ ᱫᱤᱥᱚᱢ ᱦᱚᱲ ᱠᱚ ᱪᱮᱫ ᱵᱤᱱ ᱢᱮᱛᱟ ᱠᱚᱣᱟ? ᱱᱚᱣᱟ ᱜᱟᱶᱛᱟ ᱠᱷᱚᱱ ᱪᱮᱫ ᱥᱟᱸᱫᱮᱥ ᱵᱤᱱ ᱮᱢᱟ ᱠᱚᱣᱟ ᱫᱤᱥᱚᱢ ᱦᱚᱲ ᱠᱚ ᱱᱚᱣᱟ ᱜᱮ? ᱱᱚᱣᱟ ᱨᱮᱱᱟᱜ ᱠᱩᱠᱞᱤ ᱞᱟᱹᱱᱟᱹᱭ ᱮᱢ ᱢᱟᱲᱟᱝ ᱨᱮ ᱟᱨ ᱢᱤᱫᱴᱤᱡ ᱠᱟᱛᱷᱟᱧ ᱞᱟᱹᱭᱟ᱾ ᱱᱚᱣᱟ ᱨᱮᱱᱟᱜ ᱡᱟᱦᱟᱸ ᱟᱵᱚ ᱢᱤᱫᱴᱤᱡ MIL ᱨᱮᱱᱟᱜ ᱢᱤᱫᱴᱤᱡ, ᱱᱚᱣᱟ ᱞᱟᱦᱟᱛᱮ ᱢᱤᱫᱴᱤᱡ ᱠᱩᱠᱞᱤ ᱵᱤᱱ ᱫᱚᱦᱚ ᱞᱮᱜᱼᱟ, ᱟᱫᱚ ᱚᱱᱟ ᱫᱚᱧ ᱞᱟᱹᱭ ᱯᱷᱚᱴᱮᱞ ᱠᱟᱜ ᱠᱟᱱᱟ᱾ ᱟᱵᱚ ᱱᱚᱣᱟ MSCBD university ᱢᱮᱱᱫᱚ ᱢᱚᱦᱟᱨᱟᱡᱟ ᱥᱨᱤᱨᱟᱢ ᱪᱚᱸᱫᱽᱨᱚ ᱵᱷᱚᱸᱡᱽ ᱫᱮᱣ ᱤᱭᱩᱱᱤᱵᱷᱟᱨᱥᱤᱴᱤ, ᱞᱟᱦᱟᱛᱮ ᱡᱟᱦᱟᱸ ᱱᱚᱨᱛᱷ ᱳᱰᱤᱥᱟ ᱤᱭᱩᱱᱤᱵᱷᱟᱨᱥᱤᱴᱤ ᱛᱟᱦᱮᱸ ᱠᱟᱱᱟ, ᱱᱚᱣᱟ ᱛᱟᱹᱨᱤ ᱨᱮ ᱡᱟᱦᱟᱸ ᱛᱤᱱᱟᱹᱜ ᱜᱮ ᱰᱤᱜᱽᱨᱤ ᱠᱚᱞᱮᱡᱽ ᱠᱚ ᱢᱮᱱᱟᱜᱼᱟ, ᱢᱮᱱᱫᱚ ᱢᱚᱭᱩᱨᱵᱷᱚᱸᱡᱽ ᱟᱨ ᱠᱮᱣᱚᱱᱡᱷᱚᱨ ᱰᱤᱥᱴᱨᱤᱠᱴ ᱨᱮ ᱡᱟᱦᱟᱸ ᱛᱤᱱᱟᱹᱜ ᱰᱤᱜᱽᱨᱤ ᱠᱚᱞᱮᱡᱽ ᱢᱮᱱᱟᱜᱼᱟ, ᱡᱚᱛᱚ ᱰᱤᱜᱽᱨᱤ ᱠᱚᱞᱮᱡᱽ ᱠᱚᱨᱮ ᱜᱮ ᱯᱟᱹᱴᱷᱩᱣᱟᱹ ᱡᱩᱫᱤ ᱠᱚ ᱠᱷᱚᱡᱟ, ᱩᱱᱠᱩ ᱥᱟᱱᱛᱟᱲᱤ MIL ᱫᱚᱠᱚ ᱦᱟᱛᱟᱣ ᱫᱟᱲᱮᱭᱟᱜᱼᱟ᱾ ᱢᱮᱱᱠᱷᱟᱱ ᱠᱟᱛᱷᱟ ᱱᱚᱝᱠᱟᱜ ᱠᱟᱱᱟ, ᱟᱹᱰᱤᱜᱟᱱ ᱯᱟᱹᱴᱷᱩᱣᱟᱹ ᱜᱮ ᱱᱚᱣᱟ ᱠᱟᱛᱷᱟ ᱵᱟᱝ ᱠᱚ ᱵᱟᱲᱟᱭᱟ, ᱟᱨ ᱵᱟᱝ ᱠᱚᱞᱮᱡᱽ ᱠᱚᱨᱮ ᱦᱚᱸᱠᱚ ᱢᱮᱛᱟ ᱠᱚ ᱠᱟᱱᱟ ᱡᱮ ᱵᱟᱝᱟ ᱱᱚᱰᱮ ᱫᱚ ᱥᱟᱱᱛᱟᱲᱤ MIL ᱵᱟᱹᱱᱩᱜᱼᱟ᱾ ᱛᱚ ᱩᱱᱠᱩ ᱡᱟᱦᱟᱸᱭ ᱟᱹᱵᱤᱱᱟᱜ ᱪᱮᱱᱮᱞ ᱢᱟᱫᱽᱫᱷᱚᱢ ᱛᱮ ᱱᱚᱣᱟ ᱠᱟᱛᱷᱟ ᱠᱚ ᱟᱸᱡᱚᱢᱮᱜᱼᱟ, ᱥᱟᱱᱟᱢ ᱯᱟᱹᱴᱷᱩᱣᱟᱹ ᱠᱚ ᱟᱨ ᱵᱟᱝ ᱯᱟᱹᱴᱷᱩᱣᱟᱹ ᱨᱮᱱ ᱟᱭᱳᱼᱵᱟᱵᱟ ᱠᱚ, ᱩᱱᱠᱩ ᱴᱷᱮᱱ ᱱᱮᱦᱚᱨ ᱛᱟᱦᱮᱱ ᱠᱟᱱᱟ ᱡᱮ ᱢᱚᱭᱩᱨᱵᱷᱚᱸᱡᱽ ᱟᱨ ᱠᱮᱣᱚᱱᱡᱷᱚᱨ ᱰᱤᱥᱴᱨᱤᱠᱴ ᱨᱮ MACBD university ᱛᱟᱹᱨᱤ ᱨᱮ ᱡᱟᱦᱟᱸ ᱛᱤᱱᱟᱹᱜ ᱜᱮ ᱰᱤᱜᱽᱨᱤ ᱠᱚᱞᱮᱡᱽ ᱢᱮᱱᱟᱜᱼᱟ, ᱡᱚᱛᱚ ᱰᱤᱜᱽᱨᱤ ᱠᱚᱞᱮᱡᱽ ᱨᱮᱜᱮ ᱥᱟᱱᱛᱟᱲᱤ MIL ᱫᱚ ᱢᱮᱱᱟᱜᱼᱟ᱾ ᱟᱨ ᱱᱚᱣᱟ ᱨᱟᱹᱥᱠᱟᱹ ᱥᱟᱛᱞᱟᱜ ᱠᱚ ᱤᱫᱤ ᱢᱟ᱾ ᱟᱨ ᱱᱚᱣᱟ ᱠᱚ ᱤᱫᱤ ᱞᱮᱠᱷᱟᱱ ᱟᱜᱟᱢ ᱫᱤᱱ ᱨᱮ ᱟᱠᱚᱣᱟᱜ ᱯᱷᱤᱭᱩᱪᱟᱨ ᱢᱮᱱᱫᱚ, ᱡᱩᱫᱤ ᱟᱵᱚ OPSC ᱨᱮ ᱥᱟᱱᱛᱟᱲᱤ ᱥᱮᱞᱮᱫ ᱮᱱᱟ, ᱟᱨ ᱵᱟᱝᱠᱷᱟᱱ ᱦᱟᱭ ᱥᱠᱩᱞ ᱨᱮ ᱡᱚᱠᱷᱚᱱ ᱥᱟᱱᱛᱟᱲᱤ ᱴᱤᱪᱟᱨ ᱯᱳᱥᱴ ᱠᱨᱤᱭᱮᱴᱚᱜᱼᱟ, ᱥᱟᱱᱛᱟᱲᱤ BD ᱡᱚᱠᱷᱚᱱ ᱪᱟᱹᱞᱩᱜᱼᱟ, ᱥᱟᱱᱛᱟᱲᱤ ᱛᱮ ᱟᱜᱟᱢ ᱫᱤᱱ ᱨᱮ ᱡᱩᱫᱤ ᱟᱠᱚ PG ᱯᱟᱲᱦᱟᱜ ᱥᱟᱱᱟ ᱠᱚᱣᱟ, ᱮᱱᱠᱷᱟᱱ ᱫᱚ ᱚᱱᱟ ᱨᱮᱭᱟᱜ ᱠᱨᱟᱭᱴᱮᱨᱤᱭᱟ ᱦᱤᱥᱟᱹᱵ ᱛᱮ ᱢᱤᱫᱴᱤᱡ ᱰᱤᱜᱽᱨᱤ ᱞᱮᱵᱮᱞ ᱨᱮ ᱥᱟᱱᱛᱟᱲᱤ ᱚᱱᱟᱨᱥ ᱟᱨ ᱵᱟᱝ ᱥᱟᱱᱛᱟᱲᱤ MIL ᱡᱟᱦᱟᱸᱭ ᱯᱟᱹᱴᱷᱩᱣᱟᱹ ᱠᱚᱣᱟᱜ ᱛᱟᱦᱮᱸ ᱠᱚᱜᱼᱟ, ᱩᱱᱠᱩ ᱜᱮ ᱚᱱᱟ ᱨᱮᱱᱟᱜ ᱫᱟᱣ ᱠᱚ ᱦᱟᱛᱟᱣᱟ᱾ ᱚᱱᱟᱛᱮ ᱡᱮᱦᱮᱛᱩ ᱟᱹᱰᱤ ᱠᱚᱢ ᱠᱚᱞᱮᱡᱽ ᱨᱮᱜᱮ ᱥᱟᱱᱛᱟᱲᱤ ᱚᱱᱟᱨᱥ ᱢᱮᱱᱟᱜᱼᱟ, ᱟᱨ ᱚᱱᱟ ᱦᱤᱥᱟᱹᱵ ᱛᱮ ᱩᱱᱠᱩ ᱯᱟᱹᱴᱷᱩᱣᱟᱹ ᱢᱟ ᱚᱱᱟᱨᱥ ᱯᱟᱲᱦᱟᱣ ᱨᱮᱱᱟᱜ ᱫᱟᱣ ᱵᱟᱠᱚ ᱤᱫᱤᱭᱟ᱾ ᱛᱚ ᱮᱴᱞᱤᱥᱴ MIL ᱡᱩᱫᱤ ᱠᱚ ᱤᱫᱤᱭᱟ, ᱮᱱᱠᱷᱟᱱ ᱫᱚ ᱟᱜᱟᱢ ᱫᱤᱱ ᱨᱮ ᱱᱚᱣᱟ ᱟᱹᱰᱤᱜᱟᱱ ᱟᱠᱚᱣᱟᱜ ᱥᱩᱵᱤᱫᱷᱟ ᱡᱟᱦᱟᱸ ᱱᱚᱣᱟ ᱠᱚᱧ ᱞᱟᱹᱭ ᱠᱮᱫ, ᱚᱱᱟ ᱠᱚᱠᱚ ᱦᱟᱛᱟᱣ ᱫᱟᱲᱮᱭᱟᱜᱼᱟ᱾ ᱟᱨ ᱡᱟᱦᱟᱸ ᱟᱹᱵᱤᱱᱟᱜ ᱱᱤᱛᱚᱜ ᱡᱟᱦᱟᱸ ᱠᱩᱠᱞᱤ ᱛᱟᱦᱮᱸᱭᱮᱱᱟ, ᱫᱤᱥᱚᱢ ᱦᱚᱲ ᱠᱚ ᱱᱚᱣᱟ ᱠᱚ ᱤᱧ ᱢᱮᱛᱟ ᱠᱚᱣᱟ ᱡᱮ ᱥᱟᱱᱛᱟᱲ ᱛᱮ ᱚᱞ ᱯᱟᱲᱦᱟᱣ ᱠᱟᱛᱮ ᱦᱚᱸ ᱟᱜᱟᱢ ᱫᱤᱱ ᱨᱮ ᱯᱷᱤᱭᱩᱪᱟᱨ ᱪᱮ ᱪᱟᱹᱠᱨᱤ ᱱᱩᱠᱨᱤ ᱪᱮ ᱢᱟᱱᱮ ᱟᱹᱥᱩᱞᱚᱜ ᱨᱮᱱᱟᱜ ᱱᱚᱣᱟ ᱫᱚ ᱟᱹᱰᱤ ᱢᱟᱨᱟᱝ ᱥᱚᱱᱟ ᱞᱮᱠᱟᱱ ᱫᱟᱣ ᱢᱮᱱᱟᱜᱼᱟ᱾ ᱛᱚ ᱱᱤᱛᱚᱜ ᱜᱮᱥᱮ ᱱᱚᱣᱟ ᱨᱮᱱᱟᱜ ᱵᱟᱝ ᱧᱮᱞᱚᱜ ᱠᱟᱱᱟ ᱪᱟᱹᱠᱨᱤ ᱱᱩᱠᱨᱤ, ᱡᱟᱦᱟᱸ ᱞᱮᱠᱟ ᱟᱵᱚ ᱱᱤᱭᱩᱡᱽ ᱠᱚᱨᱮ ᱵᱚᱱ ᱧᱮᱞᱮᱫ ᱜᱮᱭᱟ, ᱳᱭᱮᱥᱴ ᱵᱮᱝᱜᱚᱞ ᱨᱮᱱᱟᱜ ᱡᱟᱦᱟᱸ ᱚᱸᱰᱮ ᱫᱚ ᱵᱟᱨ ᱞᱮᱠᱟᱛᱮ ᱥᱟᱱᱛᱟᱞᱤ ᱯᱟᱲᱦᱟᱣ ᱪᱟᱹᱞᱩᱜ ᱠᱟᱱᱟ᱾ ᱢᱤᱫᱴᱤᱡ ᱫᱚ ᱯᱩᱨᱟᱹ ᱢᱤᱰᱤᱭᱟᱢ, ᱥᱟᱱᱛᱟᱞᱤ ᱢᱤᱰᱤᱭᱟᱢ ᱚᱞ ᱪᱤᱠᱤ ᱛᱮ ᱯᱨᱟᱭᱢᱟᱨᱤ ᱠᱷᱚᱱᱟᱜ ᱤᱭᱩᱱᱤᱵᱷᱟᱨᱥᱤᱴᱤ ᱫᱷᱟᱹᱵᱤᱡ ᱯᱟᱲᱦᱟᱣ ᱪᱟᱹᱞᱩᱜ ᱠᱟᱱᱟ, ᱟᱨ ᱢᱤᱫᱴᱤᱡ ᱫᱚ ᱠᱷᱟᱹᱞᱤ ᱞᱮᱝᱜᱩᱭᱮᱡᱽ ᱦᱤᱥᱟᱹᱵ ᱛᱮ᱾ ᱚᱱᱟ ᱦᱚᱸ ᱟᱵᱚ ᱳᱰᱤᱥᱟ ᱨᱮ ᱟᱜᱟᱢ ᱫᱤᱱ ᱨᱮ ᱦᱩᱭ ᱫᱟᱲᱮᱭᱟᱜᱼᱟ᱾ ᱟᱨ ᱚᱱᱟ ᱠᱚᱨᱮ ᱡᱟᱦᱟᱸ ᱞᱮᱠᱟ ᱪᱟᱹᱠᱨᱤ ᱱᱩᱠᱨᱤ ᱚᱰᱚᱠᱚᱜ ᱠᱟᱱᱟ ᱯᱨᱟᱭᱢᱟᱨᱤ ᱠᱷᱚᱱᱟᱜ ᱤᱭᱩᱱᱤᱵᱷᱟᱨᱥᱤᱴᱤ ᱫᱷᱟᱹᱵᱤᱡ, ᱟᱵᱚ ᱳᱰᱤᱥᱟ ᱨᱮᱦᱚᱸ ᱚᱱᱠᱟᱱᱟᱜ ᱢᱤᱫᱴᱤᱡ ᱟᱹᱰᱤ ᱢᱟᱨᱟᱝ ᱫᱟᱣ ᱦᱤᱡᱩᱜ ᱠᱟᱱᱟ᱾ ᱛᱚ ᱚᱱᱟᱛᱮ ᱱᱤᱛᱚᱜ ᱡᱩᱫᱤ ᱟᱯᱮ ᱱᱚᱣᱟ ᱯᱮ ᱯᱟᱲᱦᱟᱣ ᱠᱚᱜᱼᱟ, ᱚᱞ ᱯᱟᱲᱦᱟᱣ ᱠᱚᱜᱼᱟ ᱯᱮ, ᱮᱱᱠᱷᱟᱱ ᱚᱱᱟ ᱨᱮᱱᱟᱜ ᱟᱜᱟᱢ ᱫᱤᱱ ᱨᱮ ᱚᱱᱟ ᱨᱮᱱᱟᱜ ᱟᱹᱰᱤ ᱢᱟᱨᱟᱝ ᱫᱟᱣ ᱯᱮ ᱦᱟᱛᱟᱣ ᱫᱟᱲᱮᱭᱟᱜᱼᱟ᱾ ᱟᱨ ᱵᱟᱝᱠᱷᱟᱱ ᱫᱚ ᱱᱤᱛᱚᱜ ᱡᱩᱫᱤ ᱵᱟᱯᱮ ᱤᱫᱤ ᱠᱟᱜᱼᱟ, ᱮᱱᱠᱷᱟᱱ ᱫᱚ ᱩᱱ ᱡᱚᱦᱚᱜ ᱫᱚ ᱚᱱᱟ ᱠᱨᱟᱭᱴᱮᱨᱤᱭᱟ ᱨᱮ ᱠᱷᱚᱡᱟᱭ, ᱡᱟᱦᱟᱸ ᱫᱚ ᱜᱨᱮᱡᱩᱭᱮᱥᱚᱱ ᱞᱮᱵᱮᱞ ᱟᱯᱮᱭᱟᱜ ᱥᱟᱱᱛᱟᱞᱤ MIL ᱟᱨ ᱵᱟᱝᱠᱷᱟᱱ ᱚᱱᱟᱨᱥ ᱛᱟᱦᱮᱱ ᱢᱟ᱾ ᱚᱱᱟ ᱡᱚᱠᱷᱚᱱ ᱛᱟᱯᱮ ᱵᱟᱝ ᱛᱟᱦᱮᱱᱟ, ᱮᱱᱠᱷᱟᱱ ᱫᱚ ᱚᱱᱟ ᱨᱮᱱᱟᱜ ᱡᱟᱦᱟᱸ ᱪᱟᱹᱠᱨᱤ ᱱᱩᱠᱨᱤ ᱨᱮᱱᱟᱜ ᱫᱟᱣ ᱵᱟᱯᱮ ᱧᱟᱢᱟ᱾ ᱚᱱᱟᱛᱮ ᱥᱟᱱᱟᱢ ᱠᱚᱧ ᱱᱮᱦᱚᱨ ᱵᱚᱱᱟ, ᱟᱨ ᱡᱟᱦᱟᱸ ᱤᱭᱩᱴᱩᱵᱽ ᱠᱚᱨᱮ ᱵᱟᱠᱷᱟᱱ ᱡᱟᱦᱟᱸ ᱵᱚ ᱧᱮᱞᱮᱜᱼᱟ, ᱵᱷᱟᱭᱨᱟᱞᱚᱜ ᱠᱟᱱᱟ, ᱚᱱᱟ ᱠᱚᱫᱚ ᱮᱲᱮ ᱜᱮᱭᱟ ᱡᱮ ᱵᱟᱝᱟ ᱥᱟᱱᱛᱟᱲᱤ ᱚᱞ ᱯᱟᱲᱦᱟᱣ ᱠᱟᱛᱮ ᱜᱤᱫᱽᱨᱟᱹ ᱠᱚ ᱵᱮᱠᱟᱨᱚᱜ ᱠᱟᱱᱟ, ᱚᱱᱟ ᱠᱟᱛᱷᱟ ᱫᱚ ᱵᱟᱝ ᱠᱟᱱᱟ᱾ ᱟᱞᱮ ᱦᱚᱸ ᱱᱚᱣᱟ ᱞᱟᱭᱤᱱ ᱨᱮᱱ ᱦᱚᱲ ᱠᱟᱱ ᱜᱮᱭᱟᱞᱮ, ᱱᱚᱣᱟ ᱞᱮ ᱪᱟᱨᱪᱟᱭᱮᱜᱼᱟ᱾ ᱟᱨ ᱱᱚᱜᱼᱚᱭ ᱵᱚ ᱧᱮᱞ ᱠᱮᱫ ᱜᱮᱭᱟ, ᱨᱤᱥᱮᱱᱴ ᱡᱟᱦᱟᱸ ᱯᱮᱭᱟ ᱱᱟᱦᱟᱜ, ᱱᱮᱥᱚᱜ ᱯᱮᱭᱟ ᱰᱤᱜᱽᱨᱤ ᱠᱚᱞᱮᱡᱽ ᱨᱮ ᱥᱟᱱᱛᱟᱲᱤ ᱚᱱᱟᱨᱥ ᱠᱷᱩᱞᱟᱹᱣᱮᱱᱟ, ᱚᱱᱟ ᱠᱚᱨᱮ ᱦᱚᱸ ᱯᱳᱥᱴ, ᱢᱟᱱᱮ ᱜᱮᱥᱴ ᱟᱠᱟᱨ ᱛᱮ ᱨᱮᱦᱚᱸ ᱯᱳᱥᱴ ᱠᱨᱤᱭᱮᱴ ᱮᱱᱟ᱾ ᱟᱜᱟᱢ ᱫᱤᱱ ᱨᱮ ᱵᱟᱹᱲᱛᱤ ᱠᱷᱚᱱ ᱵᱟᱹᱲᱛᱤ ᱠᱚᱞᱮᱡᱽ ᱨᱮ ᱡᱩᱫᱤ ᱱᱚᱣᱟ ᱟᱵᱚᱣᱟᱜ ᱪᱟᱹᱞᱩᱜᱼᱟ, ᱮᱱᱠᱷᱟᱱ ᱫᱚ ᱚᱱᱟ ᱠᱚᱨᱮ ᱥᱚᱨᱠᱟᱨ ᱞᱮᱵᱮᱞ ᱨᱮ ᱡᱟᱦᱟᱸ OPSC ᱟᱨ SSB ᱢᱟᱫᱽᱫᱷᱚᱢ ᱛᱮ ᱜᱚᱵᱷᱢᱮᱱᱴ ᱰᱟᱭᱨᱮᱠᱴ, ᱢᱟᱱᱮ ᱜᱚᱵᱷᱢᱮᱱᱴ ᱨᱤᱠᱣᱟᱨᱢᱮᱱᱴ ᱦᱩᱭᱩᱜ ᱠᱟᱱᱟ ᱞᱮᱠᱪᱟᱨᱥᱤᱯ ᱨᱮᱱᱟᱜ, ᱚᱱᱟ ᱦᱚᱸ ᱦᱩᱭᱩᱜᱼᱟ᱾ ᱛᱚ ᱚᱱᱟᱛᱮ ᱥᱟᱱᱟᱢ ᱠᱚᱧ ᱱᱮᱦᱚᱨ ᱵᱚᱱᱟ, ᱛᱚ ᱟᱞᱚ ᱵᱚ ᱵᱷᱟᱹᱵᱤ ᱢᱟ ᱡᱮ ᱵᱟᱝᱟ ᱱᱚᱣᱟ ᱫᱚ ᱥᱟᱱᱛᱟᱲ ᱯᱟᱹᱨᱥᱤ ᱛᱮ ᱚᱞ ᱠᱟᱛᱮ ᱪᱮᱫ ᱦᱚᱸ ᱵᱟᱝ ᱧᱟᱢᱚᱜᱼᱟ, ᱚᱞᱪᱤᱠᱤ ᱚᱞ ᱠᱟᱛᱮ ᱪᱮᱫ ᱦᱚᱸ ᱵᱟᱝ ᱧᱟᱢᱚᱜᱼᱟ᱾ ᱟᱯᱮ ᱡᱩᱫᱤ ᱯᱮ ᱚᱞ ᱠᱟᱜ ᱠᱷᱟᱱ ᱱᱚᱣᱟ ᱨᱮᱱᱟᱜ ᱚᱨᱡᱚ ᱫᱚ ᱛᱮᱦᱮᱧ ᱵᱟᱝ ᱠᱟᱛᱮ ᱜᱟᱯᱟ ᱫᱚ ᱧᱟᱢᱚᱜ ᱜᱮᱭᱟ᱾ ᱱᱤᱭᱟᱹ ᱜᱮ ᱫᱤᱥᱚᱢ ᱦᱚᱲ ᱴᱷᱮᱱ ᱤᱧᱟᱹᱜ ᱱᱮᱦᱚᱨ ᱛᱟᱦᱮᱸᱭᱮᱱᱟ᱾ ᱟᱭᱢᱟ ᱥᱟᱨᱦᱟᱣ ᱜᱚᱢᱠᱮ᱾ ᱥᱟᱱᱟᱢ ᱠᱚ᱾